ᱡᱚᱛᱚ ᱠᱚᱛᱮ ᱵᱚᱱ ᱦᱟᱸᱜ ᱡᱚᱦᱟᱨ ᱜᱮ ᱛᱮᱦᱮᱧ ᱫᱚ᱾ ᱟᱨ ᱛᱮᱦᱮᱧ ᱫᱚ ᱦᱟᱸᱜ ᱤᱧ ᱵᱮᱱᱟᱣ ᱞᱟᱜᱟᱫᱟ ᱵᱞᱚᱜ᱾ ᱟᱨ ᱵᱞᱚᱜ ᱫᱚ ᱱᱚᱝᱠᱟ ᱞᱟᱹᱜᱤᱫ ᱵᱮᱱᱟᱣ ᱦᱩᱭᱩᱜ ᱠᱟᱱᱟ ᱡᱮ ᱛᱮᱦᱮᱧ ᱪᱟᱞᱟᱜ ᱠᱟᱱᱟ ᱟᱹᱰᱤ ᱥᱟᱺᱜᱤᱧ ᱫᱤᱥᱚᱢ, ᱨᱟᱸᱪᱤ ᱵᱟᱡᱟᱨ᱾ ᱟᱨ ᱛᱮᱦᱮᱧ ᱦᱟᱸᱜ ᱱᱚᱜᱼᱚᱭ ᱞᱤᱧ ᱦᱮᱡ ᱴᱷᱤᱠ ᱠᱟᱱᱟ ᱡᱟᱢᱛᱟᱲᱟ ᱥᱴᱮᱥᱚᱱ ᱛᱮ᱾ ᱟᱨ ᱦᱟᱸᱜ ᱞᱤᱧ ᱛᱟᱺᱜᱤ ᱟᱠᱟᱫ ᱴᱨᱮᱱ ᱨᱮᱭᱟᱜ᱾ ᱟᱫᱚ ᱟᱹᱞᱤᱧᱟᱜ ᱴᱨᱮᱱ ᱦᱟᱸᱜ ᱛᱤᱨᱮ ᱦᱤᱡᱩᱜ ᱠᱟᱱ ᱛᱟᱹᱞᱤᱧᱟ᱾ ᱟᱨ ᱛᱮᱦᱮᱧ ᱞᱤᱧ ᱪᱟᱞᱟᱜ ᱠᱟᱱᱟ ᱵᱟᱨ ᱦᱚᱲ, ᱚᱱᱟᱛᱮᱧ ᱢᱮᱱᱫᱟ ᱵᱚᱞᱮ ᱫᱮᱞᱟᱝ ᱫᱮᱞᱟᱝ ᱫᱚ᱾ ᱟᱫᱚ ᱡᱟᱦᱟᱸᱭ ᱤᱧᱟᱹᱜ ᱥᱚᱸᱜᱮ ᱛᱤᱧ, ᱟᱫᱚ ᱱᱩᱜᱼᱩᱭ ᱦᱟᱸᱜ ᱛᱟᱹᱞᱤᱧ ᱟᱹᱞᱤᱧ ᱥᱚᱸᱜᱮ ᱫᱚ᱾ ᱱᱩᱜᱼᱩᱭ ᱱᱤᱛᱚᱜ ᱤᱧ ᱢᱚᱦᱰᱟᱣ ᱟᱠᱟᱫᱼᱟ ᱨᱟᱸᱪᱤ ᱵᱟᱡᱟᱨ ᱫᱚ᱾ ᱟᱫᱚᱧ ᱪᱟᱞᱟᱜ ᱠᱟᱱᱟ ᱪᱮᱠᱟ ᱞᱟᱹᱜᱤᱫ, ᱡᱚᱛᱚᱣᱟᱜ ᱤᱧ ᱞᱟᱹᱭ ᱟᱯᱮᱭᱟ ᱟᱯᱮ ᱛᱟᱦᱮᱱ ᱯᱮ ᱵᱞᱚᱜ ᱨᱮ᱾ ᱡᱩᱫᱤ ᱦᱟᱸᱜ ᱵᱞᱚᱜ ᱵᱮᱥ ᱯᱮ ᱟᱹᱭᱠᱟᱹᱣᱟ, ᱛᱚᱵᱮ ᱦᱟᱸᱜ ᱵᱚᱱ ᱞᱟᱭᱤᱠ ᱛᱟᱵᱚᱱ ᱢᱮ, ᱟᱨ ᱡᱟᱦᱟᱱᱟᱜ ᱡᱩᱫᱤ ᱦᱩᱭ ᱠᱟᱱᱟ ᱵᱩᱜᱤ ᱵᱟᱹᱲᱤᱡ, ᱛᱚᱵᱮ ᱠᱚᱢᱮᱱᱴ ᱛᱟᱵᱚᱱᱟ᱾ ᱛᱚ ᱫᱮᱞᱟ ᱵᱚᱱ, ᱛᱮᱦᱮᱧ ᱵᱚᱱ ᱥᱮᱱ ᱞᱮᱱ ᱜᱮ᱾ ᱛᱚᱵᱮ ᱫᱮᱞᱟ ᱵᱚᱱ ᱱᱟᱥᱮ ᱵᱚᱱ ᱧᱮᱞ ᱞᱮᱜᱮ ᱡᱟᱢᱛᱟᱲᱟ ᱥᱴᱮᱥᱚᱱ ᱨᱮᱭᱟᱜ ᱱᱟᱡᱟᱨᱟ, ᱧᱤᱫᱟᱹ ᱪᱮᱫ ᱞᱮᱠᱟ, ᱛᱤᱱᱟᱹᱜ ᱵᱷᱤᱲ ᱢᱮᱱᱟᱜᱼᱟ᱾ ᱛᱚ ᱫᱮᱞᱟ ᱵᱚᱱ ᱧᱮᱞ ᱞᱮᱜᱮ᱾ ᱱᱚᱜᱼᱚᱭ ᱱᱚᱝᱠᱟ ᱱᱟᱡᱟᱨᱟ ᱥᱴᱮᱥᱚᱱ ᱨᱮᱭᱟᱜ, ᱡᱟᱢᱛᱟᱲᱟ ᱥᱴᱮᱥᱚᱱ ᱨᱮᱭᱟᱜ ᱱᱟᱡᱟᱨᱟ ᱠᱷᱟᱹᱞᱤ ᱠᱷᱟᱹᱞᱤ ᱜᱮ ᱱᱤᱛᱚᱜ ᱫᱚ ᱦᱮᱱᱟᱜᱼᱟ᱾ ᱟᱹᱞᱤᱧ ᱫᱟᱬᱟ ᱵᱟᱲᱟᱭ ᱠᱟᱱᱟ ᱱᱤᱛᱚᱜ ᱫᱚ᱾ ᱛᱤᱧ ᱛᱟᱺᱜᱤ ᱟᱠᱟᱫ ᱞᱤᱧ ᱟᱹᱞᱤᱧᱟᱜ ᱴᱨᱮᱱ ᱨᱮᱭᱟᱜ, ᱦᱟᱱᱛᱮ ᱟᱹᱞᱤᱧᱟᱜ ᱴᱨᱮᱱ ᱫᱚ ᱦᱟᱱᱛᱮ ᱠᱷᱚᱱ ᱦᱤᱡᱩᱜᱼᱟ ᱦᱟᱸᱜ᱾ ᱫᱟᱵᱚᱱ ᱧᱮᱞ ᱞᱮᱜᱮ᱾ ᱴᱨᱮᱱ ᱦᱤᱡᱩᱜ ᱠᱟᱱᱟ ᱦᱟᱸᱜ ᱟᱹᱞᱤᱧᱟᱜ ᱦᱚᱸ ᱱᱤᱛᱚᱜ ᱫᱚ᱾ ᱱᱚᱜᱼᱚᱭ ᱱᱟᱦᱟᱜ ᱟᱹᱰᱤ ᱜᱷᱟᱹᱲᱤᱡ ᱛᱟᱺᱜᱤ ᱠᱟᱛᱮ ᱯᱚᱨᱮ ᱟᱹᱞᱤᱧᱟᱜ ᱜᱟᱹᱰᱤ ᱦᱟᱸᱜ ᱦᱮᱡ ᱛᱤᱭᱳᱜ ᱠᱮᱫᱟᱭ ᱟᱹᱞᱤᱧᱟᱜ ᱛᱟᱺᱜᱤ ᱡᱟᱭᱜᱟ ᱨᱮ᱾ ᱱᱚᱜᱼᱚᱭ ᱱᱤᱛᱚᱜ ᱦᱚᱨᱮᱱ ᱟᱹᱭᱠᱟᱹᱜ ᱠᱟᱱ, ᱨᱟᱜ ᱜᱮ ᱠᱟᱱ ᱵᱟᱹᱛᱤ ᱜᱟᱨᱟᱞ ᱜᱟᱨᱟᱞ᱾ ᱱᱚᱣᱟ ᱜᱮ ᱟᱹᱞᱤᱧᱟᱜ ᱴᱨᱮᱱ ᱫᱚ ᱦᱩᱭᱩᱜ ᱠᱟᱱᱟ, ᱱᱚᱣᱟ ᱛᱮᱧ ᱪᱟᱞᱟᱜ ᱟᱹᱞᱤᱧ ᱱᱤᱛᱚᱜ ᱫᱚ᱾ ᱛᱚᱵᱮ ᱫᱮᱞᱟ ᱵᱚᱱ, ᱜᱟᱹᱰᱤ ᱦᱮᱡ ᱮᱱ ᱛᱟᱹᱞᱤᱧᱟ᱾ ᱵᱩᱜᱤᱛᱮ ᱵᱷᱤᱲ ᱱᱚᱣᱟ ᱜᱚᱡ᱾ ᱫᱚᱢᱮ ᱵᱷᱤᱲ ᱱᱚᱣᱟ ᱜᱟᱹᱰᱤ ᱦᱚᱸ ᱟᱹᱞᱤᱧᱟᱜ ᱢᱟ᱾ ᱱᱚᱜᱼᱚᱭ ᱛᱟᱹᱞᱤᱧ ᱜᱟᱹᱰᱤ ᱦᱟᱴᱤᱭᱟ ᱯᱟᱴᱱᱟ᱾ ᱚᱱᱟ ᱠᱚᱢᱟ ᱠᱷᱟᱹᱞᱤ ᱠᱷᱟᱹᱞᱤ ᱜᱮᱭᱟ, ᱱᱚᱣᱟ ᱠᱚ ᱫᱮᱡ ᱠᱚ ᱥᱮ ᱵᱟᱝ ᱦᱟᱸᱜ ᱵᱟᱝ᱾ ᱟᱫᱚ ᱱᱚᱣᱟ ᱫᱚ ᱤᱭᱟᱹ ᱠᱟᱱᱟ, ᱨᱤᱡᱟᱨᱵᱷᱮᱥᱚᱱ᱾ ᱫᱮᱞᱟ ᱛᱟᱭᱚᱢ ᱥᱮᱫ ᱭᱟ᱾ ᱵᱟᱭ ᱛᱤᱭᱳᱜ ᱞᱟᱝᱟ ᱦᱟᱱᱛᱮ᱾ ᱫᱮᱞᱟ ᱯᱚᱭᱞᱟ ᱛᱚᱞᱤᱧ ᱫᱮᱡ ᱞᱮᱱ ᱜᱮᱞᱤᱧ᱾ ᱟᱨ ᱥᱟᱹᱨᱤ ᱠᱚ ᱯᱷᱟᱸᱠᱟ ᱞᱤᱧᱟ ᱫᱟᱭᱟ ᱜᱮ, ᱟᱨ ᱵᱩᱜᱤᱛᱮ ᱨᱟᱵᱟᱝ ᱦᱚᱸ ᱨᱟᱵᱟᱝ ᱠᱟᱱᱟ᱾ जाने वाली बनारस विशाखापट्टनम एक्सप्रेस, जिसके आने का संकेत हो चुका है, थोड़ी ही देर में प्लेटफॉर्म क्रमांक 2 पर आएगी। ᱟᱨ ᱦᱟᱱᱛᱮ ᱯᱟᱥᱴᱟ ᱚᱱᱠᱟ ᱦᱚᱲ ᱦᱚᱸ ᱢᱮᱱᱟᱜ ᱠᱚᱣᱟ᱾ ᱟᱨ ᱪᱟᱞᱚ ᱨᱮᱭᱟᱲ ᱛᱮ ᱟᱠᱵᱟᱠ᱾ ᱛᱚ ᱪᱟᱞᱟᱜ ᱦᱩᱭᱩᱜ ᱠᱟᱱᱟ ᱵᱟᱦᱨᱮ ᱥᱮᱫ᱾ ᱱᱚᱣᱟ ᱥᱤᱲᱤ ᱫᱮᱡ ᱯᱟᱨᱚᱢ ᱠᱟᱛᱮ ᱪᱟᱞᱟᱜ ᱦᱩᱭᱩᱜᱼᱟ ᱮᱠᱫᱚᱢ ᱵᱟᱡᱟᱨ ᱱᱟᱠᱷᱟ᱾ ᱚᱱᱛᱮ ᱢᱤᱫ ᱜᱷᱟᱹᱲᱤᱡ ᱟᱨᱟᱢ ᱦᱩᱭᱩᱜᱼᱟ, ᱤᱥᱠᱮ ᱵᱟᱫ ᱦᱟᱸᱜ ᱪᱟᱞᱟᱜ ᱦᱩᱭᱩᱜᱼᱟ ᱡᱟᱦᱟᱸ ᱰᱤᱭᱩᱴᱤ ᱦᱮᱱᱟᱜ ᱚᱱᱛᱮ ᱫᱚ᱾ ᱫᱮᱞᱟ ᱵᱚᱱ ᱥᱮᱱ ᱞᱮᱱ ᱜᱮ ᱱᱤᱛᱚᱜ ᱫᱚ᱾ ᱱᱚᱜᱼᱚᱭ ᱱᱚᱝᱠᱟ ᱥᱮᱛᱟᱜ ᱯᱟᱭᱟᱨ ᱨᱮ ᱨᱟᱸᱪᱤ ᱵᱟᱡᱟᱨ ᱨᱮᱭᱟᱜ ᱵᱷᱤᱲ ᱫᱚ ᱚᱱᱟ ᱥᱴᱮᱥᱚᱱ ᱵᱟᱦᱨᱮ ᱥᱮᱫ᱾ ᱟᱨ ᱱᱚᱜᱼᱚ ᱱᱚᱸᱰᱮ ᱦᱮᱱᱟᱜᱼᱟ ᱥᱴᱮᱥᱚᱱ, ᱨᱟᱸᱪᱤ ᱵᱟᱡᱟᱨ ᱥᱴᱮᱥᱚᱱ᱾ ᱟᱨ ᱱᱤᱛᱚᱜ ᱞᱤᱧ ᱫᱟᱬᱟ ᱵᱟᱲᱟᱭ ᱠᱟᱱᱟ ᱵᱟᱦᱨᱮ ᱵᱟᱦᱨᱮ ᱛᱮ ᱥᱮᱛᱟᱜ ᱨᱮ᱾ ᱪᱟᱞᱟᱜ ᱟᱵᱚᱱ ᱞᱟᱹᱜᱤᱫ᱾ ᱤᱥᱠᱮ ᱵᱟᱫ ᱵᱚᱱ ᱪᱟᱞᱟᱜ ᱜᱮᱭᱟ, ᱪᱟᱞᱟᱣ ᱢᱟ ᱢᱤᱫ ᱜᱷᱟᱹᱲᱤᱡ ᱵᱟᱫ᱾ ᱱᱚᱜᱼᱚ ᱱᱚᱝᱠᱟ ᱚᱞ ᱧᱟᱢᱚᱜ ᱠᱟᱱᱟ ᱨᱟᱸᱪᱤ ᱵᱟᱡᱟᱨ ᱨᱮᱭᱟᱜ ᱥᱴᱮᱥᱚᱱ, ᱨᱮᱞᱣᱮ ᱥᱴᱮᱥᱚᱱ ᱨᱮᱭᱟᱜ ᱱᱟᱡᱟᱨᱟ ᱵᱟᱦᱨᱮ ᱥᱮᱫ ᱠᱷᱚᱱᱟᱜ᱾ ᱛᱚ ᱫᱮᱞᱟ, ᱥᱮᱱ ᱞᱮᱱ ᱜᱮ ᱫᱟᱬᱟ ᱫᱟᱬᱟ ᱛᱮ᱾ ᱫᱟᱬᱟ ᱛᱮ ᱦᱟᱸᱜ᱾